ᱡᱚᱦᱟᱨ ᱜᱮ ᱜᱟᱛᱮ ᱠᱚ, ᱵᱤᱡᱚᱭ ᱯᱨᱚᱰᱟᱠᱥᱚᱱ ᱠᱷᱚᱱ ᱤᱧ ᱜᱮ ᱵᱟᱹᱵᱩ᱾ ᱢᱟᱲᱟᱝ ᱨᱮ ᱥᱟᱨᱦᱟᱣ ᱤᱧ ᱪᱟᱞ ᱟᱯᱮ ᱠᱟᱱᱟ, ᱡᱟᱦᱟᱸᱭ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱟᱨ ᱡᱟᱦᱟᱸᱭ ᱠᱚ ᱱᱤᱛ ᱦᱚᱸ ᱵᱟᱝᱵᱚᱱ ᱡᱚᱯᱲᱟᱣ ᱫᱟᱲᱮ ᱠᱟᱱᱟ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱦᱮᱸ ᱛᱚᱵᱮ ᱜᱟᱛᱮ ᱠᱚ, ᱪᱮᱫ ᱞᱮᱠᱟ ᱢᱮᱱᱟᱜ ᱵᱚᱱᱟ? ᱟᱥᱚᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱮᱦᱮᱧ ᱫᱚ 11 ᱯᱷᱮᱵᱽᱨᱩᱣᱟᱨᱤ, ᱵᱷᱮᱞᱮᱱᱴᱟᱭᱤᱱᱥ ᱰᱮ ᱨᱮᱱᱟᱜ 5 ᱢᱟᱦᱟ, ᱟᱨ ᱱᱚᱣᱟ ᱫᱚ ᱵᱷᱮᱞᱮᱱᱴᱟᱭᱤᱱᱥ ᱰᱮ ᱢᱟᱦᱟ ᱪᱟᱞᱟᱜ ᱠᱟᱱᱟ, ᱡᱟᱦᱟᱸ ᱫᱚ ᱯᱨᱚᱢᱤᱥ ᱰᱮ ᱞᱮᱠᱟ ᱛᱮᱠᱚ ᱢᱟᱱᱟᱣᱮᱜᱼᱟ᱾ ᱛᱮᱦᱮᱧ ᱞᱮᱠᱟᱱ ᱫᱤᱱ ᱥᱮ ᱢᱟᱦᱟ ᱨᱮ ᱫᱩᱞᱟᱹᱲ ᱫᱩᱞᱟᱹᱲᱤᱭᱟᱹ ᱠᱚ ᱟᱠᱚᱣᱟᱜ ᱫᱩᱞᱟᱹᱲ ᱡᱤᱭᱟᱹᱲ ᱫᱚᱦᱚᱭ ᱞᱟᱹᱜᱤᱫ ᱛᱮ ᱛᱤ ᱛᱤ ᱥᱟᱯᱟᱵ ᱠᱟᱛᱮ ᱠᱚ ᱯᱨᱚᱢᱤᱥᱟ᱾ ᱚᱱᱟ ᱯᱨᱚᱢᱤᱥ ᱫᱚ ᱡᱤᱭᱚᱱ ᱵᱷᱳᱨ ᱥᱮ ᱡᱟᱭᱡᱩᱜᱽ ᱥᱮ ᱮᱭᱟᱭ ᱡᱚᱱᱚᱢ ᱥᱮ ᱡᱩᱣᱟᱹᱱ ᱛᱟᱦᱮᱱ ᱵᱷᱳᱨ ᱥᱮ ᱡᱩᱣᱟᱹᱱ ᱟᱥ ᱢᱮᱴᱟᱣ ᱞᱟᱹᱜᱤᱫ ᱦᱚᱸᱠᱚ ᱯᱨᱚᱢᱤᱥ ᱡᱚᱝ ᱟᱠᱟᱱᱟ᱾ ᱛᱤᱨᱤ ᱡᱤᱨᱤ ᱯᱨᱚᱢᱤᱥ ᱫᱚ ᱟᱞᱜᱟ ᱜᱮᱭᱟ, ᱢᱮᱱᱠᱷᱟᱱ ᱚᱱᱟ ᱴᱷᱟᱹᱣᱠᱟᱹ ᱥᱟᱺᱦᱤᱡ ᱯᱚᱞᱚᱱ ᱫᱚ ᱟᱱᱟᱴ ᱜᱮᱭᱟ᱾ ᱛᱤᱨᱤ ᱡᱩᱨᱤ ᱯᱨᱚᱢᱤᱥ ᱫᱚ ᱟᱢᱨᱮᱱ ᱫᱩᱞᱟᱹᱲ ᱥᱮ ᱫᱩᱞᱟᱹᱲᱤᱭᱟᱹ ᱪᱮᱛᱟᱱ ᱜᱮ ᱱᱤᱨᱵᱷᱚᱨᱚᱜ ᱠᱟᱱᱟ, ᱟᱨ ᱱᱚᱣᱟ ᱠᱤᱨᱭᱟᱹ ᱦᱟᱛᱟᱣ ᱫᱚ ᱟᱢ ᱪᱮᱛᱟᱱ ᱨᱮ᱾ ᱟᱢ ᱚᱠᱟ ᱞᱮᱠᱟᱢ ᱮᱢᱟ ᱠᱤᱨᱭᱟᱹ, ᱚᱱᱠᱟ ᱜᱮ ᱡᱟᱭᱡᱩᱜᱽ ᱥᱮ ᱡᱟᱣ ᱚᱠᱛᱚ ᱞᱟᱹᱜᱤᱫ᱾ ᱱᱚᱣᱟ ᱠᱤᱨᱭᱟᱹ ᱥᱮ ᱯᱨᱚᱢᱤᱥ ᱫᱚ ᱟᱢᱟᱜ ᱡᱤᱭᱚᱱ ᱡᱩᱜᱽ ᱮ ᱥᱩᱜᱩᱲᱟ᱾ ᱟᱨᱦᱚᱸ ᱛᱮᱦᱮᱧ ᱫᱚ International Day of Women and Girls in Science Day ᱠᱟᱱᱟ᱾ ᱛᱮᱦᱮᱧ ᱞᱮᱠᱟᱱ ᱫᱤᱱ ᱨᱮ ᱢᱟᱹᱭᱡᱩ ᱟᱨ ᱛᱤᱨᱞᱟᱹ ᱠᱚ ᱵᱤᱜᱽᱜᱟᱱ, ᱯᱨᱚᱡᱩᱠᱛᱤ, ᱠᱚᱞᱟ ᱠᱚᱣᱥᱚᱞ ᱟᱨ ᱢᱮᱛᱷᱟᱢᱮᱴᱤᱠᱥ ᱞᱮᱠᱟᱛᱮ ᱯᱨᱚᱡᱩᱠᱛᱤ ᱨᱮ ᱫᱟᱣ ᱦᱟᱛᱟᱣ ᱨᱮᱱᱟᱜ ᱥᱚᱦᱚᱫ ᱫᱟᱲᱮ ᱮᱢᱟ ᱠᱚ ᱞᱟᱹᱜᱤᱫ ᱛᱮ ᱱᱚᱣᱟ ᱠᱚ ᱯᱟᱞᱟᱣ ᱮᱫ ᱠᱟᱱᱟ᱾ ᱪᱚᱞᱚ ᱛᱚᱵᱮ ᱵᱚᱱ ᱧᱮᱞ ᱠᱟᱜ ᱜᱮ ᱛᱮᱦᱮᱧᱟᱜ ᱞᱮᱴᱮᱥᱴ ᱥᱟᱱᱛᱟᱞᱤ ᱢᱤᱭᱩᱡᱤᱠ ᱵᱷᱤᱰᱤᱭᱳ ᱡᱷᱚᱱᱚᱨ ᱡᱷᱚᱱᱚᱨ᱾ ᱛᱮᱠᱤᱱ ᱠᱟᱹᱢᱤᱭᱮᱫᱼᱟ ᱯᱚᱝᱠᱚᱡᱽ ᱢᱩᱨᱢᱩ, ᱮᱞᱤᱭᱟᱥ ᱢᱟᱱᱰᱤ, ᱩᱯᱮᱱᱫᱨᱚ ᱥᱚᱨᱮᱱ, ᱜᱟᱝᱜᱟ ᱟᱨ ᱥᱮᱯᱷᱟᱞᱤ ᱦᱮᱢᱵᱨᱚᱢ᱾ ᱥᱤᱝᱜᱟᱨ ᱫᱚ ᱥᱴᱤᱯᱷᱟᱱ ᱴᱩᱰᱩ, ᱞᱤᱨᱤᱠ ᱚᱞ ᱠᱟᱫᱟ ᱢᱤᱪᱮᱞ ᱢᱟᱨᱟᱱᱰᱤ, ᱢᱤᱭᱩᱡᱤᱠ ᱫᱚ ᱯᱚᱨᱤᱛᱳᱥ ᱢᱩᱨᱢᱩ ᱟᱨ ᱥᱴᱤᱯᱷᱟᱱ ᱴᱩᱰᱩ᱾ ᱰᱤᱨᱮᱠᱴᱚᱨ ᱞᱮᱠᱟᱛᱮ ᱠᱟᱹᱢᱤᱭᱟ ᱯᱚᱝᱠᱚᱡᱽ ᱢᱩᱨᱢᱩ, ᱯᱨᱚᱰᱭᱩᱥᱟᱨ ᱞᱮᱠᱟᱛᱮ ᱠᱟᱹᱢᱤᱭᱟ ᱮᱞᱤᱭᱟᱥ ᱢᱟᱱᱰᱤ ᱢᱤᱭᱩᱡᱤᱠ ᱵᱷᱤᱰᱤᱭᱳ᱾ ᱱᱚᱣᱟ ᱥᱮᱨᱮᱧ ᱫᱚ Elias Mandi Music and Videos YouTube channel ᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫᱟ, ᱚᱱᱟ ᱞᱤᱝᱠ ᱨᱮ ᱠᱞᱤᱠ ᱠᱟᱛᱮ Elias Mandi Music and Video YouTube channel ᱨᱮ ᱵᱚᱞᱚ ᱠᱟᱛᱮ ᱱᱚᱣᱟ ᱥᱮᱨᱮᱧ ᱵᱚᱱ ᱟᱸᱡᱚᱢ ᱧᱟᱢ ᱫᱟᱲᱮᱭᱟᱜᱼᱟ᱾ ᱱᱚᱝᱠᱟᱱᱟᱜ ᱟᱨᱚ ᱞᱮᱴᱮᱥᱴ ᱥᱟᱱᱛᱟᱲᱤ ᱢᱤᱭᱩᱡᱤᱠ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱛᱮ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰᱟ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ ᱡᱚᱦᱟᱨ᱾